আঁজোম তাবন পে। ইয়াৰ লগে লগে আমাৰ মাজত ᱥᱮᱴᱮᱨ ᱛᱟᱦᱮᱸ ᱠᱟᱱ ᱥᱯᱮᱥᱟᱞ ᱜᱮᱥᱴ ᱞᱮᱠᱟᱛᱮ ᱚᱠᱚᱭ ᱫᱚ ᱛᱮᱦᱮᱧ ᱟᱭᱟᱜ ᱠᱟᱛᱷᱟ ᱫᱚᱦᱚ ᱠᱟᱛᱮ ᱱᱚᱰᱮ ᱠᱷᱚᱱᱮ ᱨᱩᱣᱟᱹᱲ ᱪᱟᱞᱟᱣᱮᱱ ᱟᱹᱰᱤ ᱢᱟᱱᱚᱛᱟᱱ ᱵᱤᱴᱤᱟᱨ ᱨᱮᱱ ᱪᱤᱯ ᱯᱨᱚᱢᱳᱫ ᱵᱚᱲᱚ ᱢᱟᱦᱟᱥᱚᱭ᱾ ᱛᱮᱦᱮᱧ ᱟᱵᱚ ᱛᱟᱞᱟᱨᱮ ᱨᱟᱹᱥᱠᱟᱹ ᱵᱚᱱ ᱵᱩᱡᱷᱟᱹᱣᱮᱫ ᱠᱟᱱᱟ ᱡᱮ ᱵᱤᱴᱤᱟᱨ ᱨᱮᱱ ᱜᱮ ᱰᱮᱯᱩᱴᱤ ᱪᱤᱯ ᱚᱠᱚᱭ ᱫᱚ ᱱᱚᱣᱟ ᱥᱚᱢᱚᱥᱴᱤ ᱨᱮᱱ ᱵᱚᱱ ᱢᱮᱱ ᱠᱮᱭᱟ ᱢᱤᱫᱴᱮᱱ ᱵᱤᱫᱷᱟᱭᱚᱠ ᱦᱚᱸ ᱠᱟᱱᱟᱭ, ᱟᱹᱰᱤ ᱢᱟᱱᱚᱛᱟᱱ ᱜᱳᱵᱤᱱᱫᱚ ᱪᱚᱱᱫᱨᱚ ᱵᱚᱥᱩᱢᱚᱛᱟᱨᱤ ᱜᱚᱢᱠᱮ᱾ ᱛᱮᱦᱮᱧ ᱟᱵᱚ ᱛᱟᱞᱟᱨᱮ ᱥᱚᱦᱚᱨ ᱥᱮᱴᱮᱨ ᱢᱮᱱᱟᱭᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱟᱴᱟᱜ ᱫᱚᱵᱚᱱ ᱢᱮᱱ ᱠᱮᱭᱟ ᱯᱟᱹᱦᱤᱞ 2005 ᱥᱚᱱ ᱨᱮ ᱮᱦᱚᱵ ᱮᱱ, ᱚᱱᱟ ᱨᱮᱱ ᱯᱟᱹᱦᱤᱞ ᱮᱛᱚᱦᱚᱵ ᱢᱩᱞ ᱢᱟᱹᱡᱷᱤ ᱢᱟᱱ ᱠᱨᱤᱥᱴᱚᱯᱟᱞ ᱴᱩᱰᱩ ᱢᱟᱦᱟᱥᱚᱭ ᱛᱮᱦᱮᱧ ᱟᱵᱚ ᱛᱟᱞᱟᱨᱮ ᱥᱚᱦᱚᱨ ᱥᱮᱴᱮᱨ ᱢᱮᱱᱟᱭᱟ᱾ ᱟᱥᱟᱢ ᱟᱵᱚ ᱛᱟᱞᱟᱨᱮ ᱥᱚᱦᱚᱨ ᱥᱮᱴᱮᱨ ᱢᱮᱱᱟᱭᱟ ᱟᱵᱚᱣᱟᱜ ᱵᱤᱴᱤᱟᱨ ᱜᱚᱨᱠᱷᱟ ᱥᱚᱢᱟᱡᱽ ᱨᱮᱱ ᱡᱮᱱᱟᱨᱮᱞ ᱥᱮᱠᱨᱮᱴᱟᱨᱤ, ᱟᱹᱰᱤ ᱢᱟᱱᱚᱛᱟᱱ ᱚᱠᱚᱭ ᱫᱚ ᱱᱚᱣᱟ ᱚᱧᱪᱚᱞ ᱨᱮᱱ ᱜᱮ ᱢᱤᱫᱴᱮᱱ ᱢᱩᱨᱩᱵᱵᱤ ᱠᱟᱱᱟᱭ, ᱛᱮᱦᱮᱧ ᱩᱱᱤ ᱟᱵᱚ ᱛᱟᱞᱟᱨᱮ ᱥᱮᱴᱮᱨ ᱢᱮᱱᱟᱭᱟ᱾ ᱟᱨ ᱛᱮᱦᱮᱧ ᱱᱚᱰᱮ ᱥᱮᱴᱮᱨ ᱢᱮᱱᱟᱭᱟ ᱥᱟᱱᱛᱟᱞᱤ ᱥᱟᱦᱤᱛᱛᱚ ᱯᱚᱨᱤᱥᱚᱫ ᱨᱮᱱ ᱟᱹᱰᱤ ᱢᱟᱱᱚᱛᱟᱱ ᱵᱷᱟᱭᱤᱥ ᱯᱨᱮᱥᱤᱰᱮᱱᱴ ᱥᱨᱤ ᱡᱚᱛᱤᱱ ᱵᱟᱥᱠᱮ ᱢᱟᱦᱟᱥᱚᱭ, ᱟᱨ ᱛᱮᱦᱮᱧ ᱟᱥᱟ ᱥᱮᱱᱴᱨᱟᱞ ᱠᱚᱢᱤᱴᱤ ᱨᱮᱱ ᱟᱹᱰᱤ ᱢᱟᱱᱚᱛᱟᱱ ᱚᱠᱚᱭ ᱫᱚ ᱱᱚᱣᱟ ᱨᱤᱥᱮᱯᱥᱚᱱ ᱠᱚᱢᱤᱴᱤ ᱨᱮᱱ ᱦᱚᱸ ᱥᱮᱠᱨᱮᱴᱟᱨᱤ ᱠᱟᱱᱟᱭ, ᱢᱟᱱ ᱨᱚᱵᱤ ᱵᱟᱥᱠᱮ ᱢᱟᱦᱟᱥᱚᱭ ᱠᱷᱚᱱ ᱮᱦᱚᱵ ᱠᱟᱛᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱨᱮᱱ ᱵᱤᱥᱮᱥ ᱠᱟᱭᱛᱮ ᱥᱟᱫᱷᱟᱨᱚᱱ ᱥᱚᱢᱯᱟᱫᱚᱠ ᱥᱮ ᱢᱩᱞ ᱯᱟᱨᱟᱱᱤᱠ ᱢᱟᱱ ᱨᱤᱢᱟᱱ ᱥᱚᱨᱮᱱ ᱢᱟᱦᱟᱥᱚᱭ ᱠᱷᱚᱱ ᱮᱦᱚᱵ ᱠᱟᱛᱮ ᱪᱮᱛᱟᱱ ᱵᱟᱹᱭᱥᱤ, ᱡᱤᱞᱟᱹ ᱵᱟᱹᱭᱥᱤ ᱟᱨ ᱟᱧᱪᱚᱞᱤᱠ ᱵᱟᱹᱭᱥᱤ ᱟᱨ ᱰᱟᱹᱨ ᱠᱚᱢᱤᱴᱤ ᱨᱮᱱ ᱡᱚᱛᱚ ᱟᱹᱭᱩᱨᱤᱭᱟᱹ ᱠᱚ, ᱨᱟᱹᱥᱤᱭᱟᱹ ᱠᱚ, ᱛᱮᱦᱮᱧ ᱱᱚᱣᱟ ᱢᱚᱧᱪᱚ ᱨᱮᱠᱚ ᱫᱩᱲᱩᱵ ᱠᱟᱱ ᱢᱤᱢᱤᱫ ᱱᱮᱣᱛᱟ ᱯᱮᱲᱟ ᱠᱚ ᱟᱨ ᱡᱩᱫᱟᱹ ᱡᱩᱫᱟᱹ ᱫᱚᱞ ᱥᱚᱝᱜᱚᱴᱷᱚᱱ ᱠᱷᱚᱱ ᱛᱮᱦᱮᱧ ᱱᱚᱰᱮ ᱵᱚᱱ ᱥᱚᱦᱚᱨ ᱥᱮᱴᱮᱨ ᱠᱟᱱ ᱢᱤᱢᱤᱫ ᱟᱹᱭᱩᱨᱤᱭᱟᱹ ᱠᱚ, ᱨᱟᱹᱥᱤᱭᱟᱹ ᱠᱚ, ᱛᱮᱦᱮᱧ ᱱᱚᱣᱟ ᱴᱚᱴᱷᱟ ᱨᱮᱱ ᱢᱤᱢᱤᱫ ᱢᱩᱨᱩᱵᱵᱤ ᱠᱚ ᱟᱨ ᱜᱚᱜᱚ ᱠᱚ, ᱵᱟᱵᱟ ᱠᱚ, ᱵᱚᱭᱦᱟ ᱢᱤᱥᱨᱟ ᱠᱚ ᱟᱨ ᱛᱮᱦᱮᱧ ᱱᱚᱰᱮ ᱵᱚᱱ ᱥᱮᱴᱮᱨ ᱠᱟᱱ ᱢᱤᱰᱤᱭᱟ ᱜᱟᱛᱮ ᱠᱚ, ᱟᱹᱰᱤ ᱨᱟᱹᱥᱠᱟᱹ ᱟᱨ ᱜᱚᱨᱚᱵᱽ ᱥᱮᱞᱮᱫ ᱛᱮᱦᱮᱧ ᱱᱚᱰᱮ ᱛᱤᱸᱜᱩ ᱟᱠᱟᱱ ᱛᱟᱵᱚᱱᱟ᱾ ᱮᱱᱛᱮ ᱟᱥᱟᱢ ᱫᱤᱥᱚᱢ ᱨᱮ ᱯᱟᱹᱦᱤᱞ ᱫᱷᱟᱣ ᱞᱟᱹᱜᱤᱫ ᱛᱮ ᱠᱟᱢᱨᱩ ᱫᱤᱥᱚᱢ ᱢᱚᱦᱳᱛᱥᱚᱵ ᱛᱮᱦᱮᱧ ᱟᱵᱚ ᱵᱚᱱ ᱯᱟᱞᱚᱱᱮᱫ ᱠᱟᱱᱟ ᱟᱨ ᱚᱱᱟ ᱨᱮᱭᱟᱜ ᱛᱮᱦᱮᱧ ᱯᱷᱟᱭᱞᱟᱣ ᱵᱟᱹᱭᱥᱤ ᱠᱟᱱᱟ᱾ ᱟᱨ ᱱᱚᱣᱟ ᱫᱚᱧ ᱢᱮᱱ ᱠᱮᱭᱟ, ᱟᱵᱚ ᱟᱥᱟᱢ ᱫᱤᱥᱚᱢ ᱫᱤᱥᱚᱢ ᱨᱮᱱ ᱦᱚᱲ ᱦᱚᱯᱚᱱ ᱞᱟᱹᱜᱤᱫ ᱢᱤᱫᱴᱮᱱ ᱤᱛᱤᱦᱟᱥ ᱠᱟᱱᱟ᱾ ᱟᱨ ᱚᱱᱟ ᱠᱟᱨᱚᱱ ᱛᱮ ᱚᱠᱚᱭ ᱠᱚ ᱱᱚᱣᱟ ᱞᱟᱹᱜᱤᱫ ᱠᱚ ᱠᱩᱲᱯᱟᱲ ᱠᱮᱫ, ᱚᱠᱚᱭ ᱠᱚ ᱛᱮᱦᱮᱧ ᱱᱚᱰᱮ ᱠᱚ ᱡᱟᱨᱣᱟ ᱦᱚᱪᱚ ᱠᱮᱫ ᱵᱚᱱ, ᱟᱨ ᱚᱠᱚᱭ ᱠᱚᱣᱟᱜ ᱠᱩᱲᱯᱟᱲ ᱟᱨ ᱠᱩᱨᱩᱢᱩᱴᱩ ᱥᱮᱫ ᱞᱮᱠᱟᱛᱮ ᱱᱚᱣᱟ ᱠᱟᱹᱢᱨᱩ ᱫᱤᱥᱚᱢ ᱢᱚᱦᱳᱛᱥᱚᱵ ᱦᱩᱭᱩᱜ ᱠᱟᱱ, ᱩᱱᱠᱩ ᱠᱚ ᱥᱟᱱᱟᱢ ᱧᱩᱛᱩᱢ ᱛᱮ ᱨᱟᱸᱜᱟᱣ ᱛᱮᱵᱚᱱ ᱛᱷᱟᱭᱚᱭᱟ ᱟᱨ ᱵᱚᱱ ᱥᱟᱨᱦᱟᱣ ᱡᱚᱦᱟᱨ ᱵᱚᱱ ᱮᱢᱟ ᱠᱚᱣᱟ ᱩᱱᱠᱩ ᱠᱚ ᱞᱟᱹᱜᱤᱫ ᱛᱮ᱾ ᱮᱱᱛᱮ ᱛᱮᱦᱮᱧ ᱚᱠᱟᱴᱟᱜ ᱠᱟᱹᱢᱤ ᱦᱚᱨᱟ ᱮᱦᱚᱵ ᱮᱱ, ᱟᱭᱢᱟ ᱦᱚᱲ ᱜᱮ ᱦᱚᱭᱛᱳ ᱵᱟᱠᱚ ᱵᱩᱡᱷᱟᱹᱣ ᱟᱠᱟᱫ ᱛᱟᱵᱚᱱᱟ, ᱟᱭᱢᱟ ᱞᱤᱰᱟᱨᱥ ᱠᱚ ᱦᱚᱭᱛᱳ ᱱᱤᱛ ᱫᱷᱟᱹᱵᱤᱡ ᱵᱟᱠᱚ ᱵᱩᱡᱷᱟᱹᱣ ᱟᱠᱟᱫ ᱛᱟᱵᱚᱱᱟ᱾ ᱱᱚᱣᱟ ᱨᱮᱭᱟᱜ ᱟᱹᱰᱤ ᱢᱟᱨᱟᱝ ᱢᱤᱫᱴᱮᱱ ᱡᱚᱥ ᱟᱨ ᱢᱚᱛᱞᱚᱵ ᱢᱮᱱᱟᱜᱼᱟ, ᱚᱠᱟ ᱥᱮᱫ ᱞᱮᱠᱟᱛᱮ ᱟᱥᱟᱢ ᱫᱤᱥᱚᱢ ᱨᱮ ᱟᱵᱚ ᱦᱚᱲ ᱦᱚᱯᱚᱱ ᱠᱚᱣᱟᱜ ᱨᱮᱦᱮᱫ ᱱᱚᱰᱮ ᱠᱮᱴᱮᱡ ᱩᱛᱟᱹᱨᱚᱜ ᱛᱟᱵᱚᱱ᱾ ᱟᱵᱚᱣᱟᱜ ᱨᱮᱦᱮᱫ ᱠᱮᱴᱮᱡ ᱩᱛᱟᱹᱨ ᱞᱟᱹᱜᱤᱫ ᱮᱱᱛᱮᱫ ᱟᱭᱢᱟ ᱫᱤᱱ ᱱᱚᱰᱮ ᱠᱚ ᱢᱮᱛᱟᱣᱟᱫ ᱵᱚᱱᱟ, ᱟᱭᱢᱟ ᱫᱤᱱ ᱟᱵᱚ ᱠᱚ ᱥᱟᱭᱜᱟ ᱥᱤᱠᱲ ᱠᱚ ᱨᱚᱲ ᱟᱸᱡᱚᱢᱟᱫ ᱵᱚᱱᱟ ᱡᱮ ᱟᱯᱮ ᱠᱚᱫᱚ ᱱᱚᱰᱮ ᱨᱮᱱ ᱵᱟᱝ ᱠᱟᱱᱟ ᱯᱮ ᱢᱮᱱᱛᱮ, ᱟᱯᱮ ᱠᱚᱫᱚ ᱵᱟᱦᱨᱮ ᱠᱷᱚᱱ ᱦᱮᱡ ᱦᱚᱲ ᱠᱟᱱᱟ ᱯᱮ, ᱱᱚᱰᱮ ᱫᱚᱯᱮ ᱟᱹᱜᱩ ᱦᱚᱪᱚ ᱠᱟᱱᱟ᱾ ᱱᱚᱝᱠᱟᱱᱟᱜ ᱠᱟᱛᱷᱟ, ᱥᱟᱭᱜᱟ ᱥᱤᱠᱲ ᱠᱟᱛᱷᱟ ᱟᱭᱢᱟ ᱵᱚᱪᱷᱚᱨ ᱟᱵᱚ ᱟᱸᱡᱚᱢ ᱦᱩᱭᱮᱱ ᱛᱟᱵᱚᱱᱟ᱾ ᱟᱨ ᱱᱚᱣᱟ ᱫᱚ ᱥᱟᱹᱨᱤᱜᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱮᱱᱛᱮ ᱛᱮᱦᱮᱧ ᱦᱚᱲ ᱦᱚᱯᱚᱱ ᱠᱚ, ᱥᱟᱱᱛᱟᱲ ᱠᱚ, ᱛᱮᱦᱮᱧ ᱫᱚ ᱱᱚᱣᱟ ᱟᱥᱟᱢ ᱫᱤᱥᱚᱢ ᱨᱮᱱ ᱟᱵᱚ ᱦᱚᱸ ᱵᱷᱩᱢᱤ ᱯᱩᱛᱨᱚ ᱠᱚ ᱠᱟᱱᱟ ᱵᱚᱱ, ᱟᱵᱚ ᱦᱚᱸ ᱠᱷᱤᱞᱚᱱᱡᱤᱭᱟ ᱡᱚᱱᱚᱜᱳᱥᱴᱤ ᱠᱟᱱᱟ ᱵᱚᱱ᱾ ᱢᱮᱱᱠᱷᱟᱱ ᱛᱤᱱ ᱨᱮ ᱱᱚᱝᱠᱟᱱᱟᱜ ᱠᱟᱛᱷᱟ ᱠᱚ ᱨᱚᱲ ᱟᱸᱡᱚᱢ ᱵᱚᱱᱟ, ᱫᱩᱠ ᱵᱩᱡᱷᱟᱹᱜᱼᱟ ᱚᱱᱛᱚᱨ ᱨᱮ᱾ ᱮᱱᱛᱮ ᱥᱟᱹᱨᱤᱜᱮ ᱢᱤᱫᱴᱮᱱ ᱤᱛᱤᱦᱟᱥ ᱢᱮᱱᱟᱜᱼᱟ ᱟᱵᱚᱣᱟᱜ᱾ ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱜᱮ ᱦᱩᱭᱱᱟ ᱡᱮ ᱢᱤᱫᱴᱮᱱ ᱡᱟᱹᱛ ᱨᱮᱭᱟᱜ ᱚᱥᱛᱤᱛᱛᱚ ᱵᱟᱧᱪᱟᱣ ᱫᱚᱦᱚᱭ ᱞᱟᱹᱜᱤᱫ, ᱢᱤᱫᱴᱮᱱ ᱡᱟᱹᱛ ᱨᱮᱭᱟᱜ ᱯᱚᱨᱤᱪᱚᱭ, ᱥᱚᱱᱢᱟᱱ, ᱱᱚᱣᱟ ᱡᱤᱣᱮᱫ ᱫᱚᱦᱚᱭ ᱞᱟᱹᱜᱤᱫ ᱛᱮ ᱥᱟᱹᱨᱤᱜᱮ ᱤᱛᱤᱦᱟᱥ ᱟᱹᱰᱤ ᱢᱟᱨᱟᱝ ᱢᱤᱫᱴᱮᱱ ᱨᱳᱞ ᱮ ᱯᱞᱮᱭᱮᱫ ᱠᱟᱱᱟ᱾ ᱤᱛᱤᱦᱟᱥ ᱨᱮ ᱟᱹᱰᱤ ᱢᱟᱨᱟᱝ ᱵᱷᱩᱢᱤᱠᱟ ᱢᱮᱱᱟᱜᱼᱟ᱾ ᱟᱫᱚ ᱛᱤᱱᱟᱹᱜ ᱦᱚᱲ ᱵᱚᱱ ᱵᱟᱲᱟᱭᱟ ᱡᱮ ᱟᱵᱚᱣᱟᱜ ᱤᱛᱤᱦᱟᱥ ᱪᱮᱫ ᱠᱟᱱ ᱛᱟᱵᱚᱱᱟ ᱢᱮᱱᱛᱮ? ᱟᱨ ᱱᱚᱣᱟ ᱤᱛᱤᱦᱟᱥ ᱚᱠᱚᱭ ᱥᱟᱵ ᱫᱚᱦᱚᱭᱟ? ᱚᱠᱚᱭ ᱛᱩᱞ ᱨᱟᱠᱟᱵᱟ? ᱚᱠᱚᱭ ᱞᱟᱹᱭ ᱠᱚᱣᱟ ᱡᱮ ᱟᱞᱮ ᱫᱚ ᱮᱠᱮᱱ ᱱᱚᱰᱮ ᱟᱹᱜᱩ ᱦᱚᱲ ᱥᱮ ᱦᱮᱡ ᱦᱚᱲ ᱫᱚᱞᱮ ᱵᱟᱝ ᱠᱟᱱᱟ, ᱟᱞᱮᱭᱟᱜ ᱢᱤᱫᱴᱮᱱ ᱢᱟᱨᱮ ᱤᱛᱤᱦᱟᱥ ᱢᱮᱱᱟᱜ ᱛᱟᱞᱮᱭᱟ, ᱟᱞᱮ ᱦᱚᱸ ᱱᱚᱰᱮᱱ ᱠᱚ ᱠᱟᱱ ᱜᱮᱭᱟᱞᱮ, ᱱᱚᱰᱮᱱ ᱜᱮ ᱵᱷᱩᱢᱤ ᱯᱩᱛᱨᱚ ᱠᱚ ᱠᱟᱱ ᱜᱮᱭᱟᱞᱮ ᱢᱮᱱᱛᱮ ᱚᱠᱚᱭ ᱞᱟᱹᱭ ᱛᱟᱵᱚᱱᱟ? ᱛᱮᱦᱮᱧ ᱮᱱᱨᱮᱦᱚᱸ ᱨᱟᱹᱥᱠᱟᱹ ᱵᱚᱱ ᱵᱩᱡᱷᱟᱹᱣᱮᱫ ᱠᱟᱱᱟ ᱡᱮ ᱢᱤᱫ ᱵᱟᱨ ᱟᱥᱟᱢ ᱨᱮᱱ ᱦᱤᱥᱴᱳᱨᱤᱭᱟᱱᱥ ᱠᱚ, ᱢᱤᱫ ᱵᱟᱨ ᱟᱵᱚᱨᱮᱱ ᱮᱱᱛᱷᱨᱳᱯᱳᱞᱚᱡᱤᱥᱴ ᱠᱚ ᱟᱵᱚ ᱠᱚ ᱵᱤᱥᱚᱭ ᱛᱮ ᱩᱱᱠᱩᱣᱟᱜ ᱯᱩᱛᱷᱤ ᱨᱮᱠᱚ ᱚᱞ ᱪᱟᱲᱦᱟᱣ ᱟᱠᱟᱫᱟ᱾ ᱩᱱᱠᱩᱣᱟᱜ ᱯᱩᱛᱷᱤ ᱨᱮ ᱟᱹᱰᱤ ᱥᱯᱚᱥᱴᱚ ᱚᱞ ᱪᱟᱲᱦᱟᱣ ᱜᱮᱭᱟ ᱡᱮ ᱚᱥᱴᱨᱤᱠ ᱡᱚᱱᱚᱜᱳᱥᱴᱷᱤ ᱨᱮᱱ ᱦᱚᱲ ᱠᱚ ᱚᱠᱟᱴᱟᱜ ᱱᱚᱰᱮ ᱠᱚ ᱦᱮᱡ ᱞᱮᱱ ᱟᱥᱟᱢ ᱫᱤᱥᱚᱢ ᱨᱮ, ᱩᱱᱠᱩ ᱠᱚᱫᱚ ᱡᱚᱛᱚ ᱠᱷᱚᱱ ᱢᱟᱨᱮ ᱩᱛᱟᱹᱨ ᱠᱚ ᱢᱩᱫᱽᱨᱮ ᱢᱤᱫᱴᱮᱱ ᱨᱮᱥ ᱠᱟᱱᱟ ᱠᱚ ᱢᱮᱱᱛᱮ, ᱢᱤᱫᱴᱮᱱ ᱡᱚᱱᱚᱜᱳᱥᱴᱷᱤ ᱠᱚ ᱠᱟᱱᱟ ᱠᱚ ᱢᱮᱱᱛᱮ᱾ ᱟᱨ ᱚᱱᱟ ᱚᱥᱴᱨᱤᱠ ᱡᱚᱱᱚᱜᱳᱥᱴᱷᱤ ᱨᱮ ᱵᱤᱥᱮᱥ ᱠᱟᱭᱛᱮ ᱵᱚᱱ ᱢᱮᱱ ᱠᱮᱭᱟ ᱥᱟᱱᱛᱟᱞ, ᱢᱩᱱᱰᱟᱹ ᱟᱨ ᱱᱩᱠᱩ ᱠᱷᱟᱹᱥᱤ ᱠᱚ ᱟᱵᱚ ᱠᱚᱵᱚᱱ ᱯᱟᱲᱟᱜ ᱠᱟᱱᱟ, ᱚᱠᱚᱭ ᱫᱚ ᱢᱮᱜᱷᱟᱞᱚᱭ ᱨᱮ ᱢᱮᱱᱟᱜ ᱠᱚ ᱠᱷᱟᱹᱥᱤ ᱡᱚᱱᱚᱜᱳᱥᱴᱷᱤ᱾ ᱛᱚ ᱛᱤᱦᱤᱧ ᱟᱵᱚ ᱠᱚᱣᱟᱜ ᱤᱛᱤᱦᱟᱥ, ᱩᱱᱟᱹᱜ ᱢᱟᱨᱮᱭᱟᱜ ᱢᱤᱫᱴᱮᱱ ᱤᱛᱤᱦᱟᱥ ᱢᱮᱱᱟᱜ ᱛᱟᱵᱚᱱᱟ, ᱚᱱᱟ ᱥᱟᱶ ᱢᱤᱫᱴᱮᱱ ᱡᱚᱱᱚᱲᱟᱣ ᱢᱮᱱᱟᱜ ᱛᱟᱵᱚᱱᱟ᱾ ᱛᱚ ᱚᱠᱚᱭ ᱠᱩᱴᱩᱝ ᱨᱟᱠᱟᱵ ᱛᱟᱵᱚᱱᱟ, ᱚᱠᱚᱭ ᱨᱚᱲ ᱨᱟᱠᱟᱵ ᱛᱟᱵᱚᱱᱟ, ᱚᱠᱚᱭ ᱟᱥᱟᱢ ᱫᱤᱥᱚᱢ ᱨᱮᱱ ᱥᱟᱨᱮᱡ ᱡᱟᱹᱛ ᱨᱮᱱ ᱠᱚᱭ ᱵᱩᱡᱷᱟᱹᱣ ᱦᱚᱪᱚ ᱠᱚᱣᱟ, ᱟᱥᱟᱢ ᱫᱤᱥᱚᱢ ᱨᱮᱱ ᱥᱚᱨᱠᱟᱨ, ᱵᱷᱟᱨᱚᱛ ᱥᱚᱨᱠᱟᱨ ᱚᱠᱚᱭ ᱵᱩᱡᱷᱟᱹᱣ ᱦᱚᱪᱚᱭᱮᱭᱟ ᱡᱮ ᱟᱞᱮ ᱦᱚᱲ ᱦᱚᱯᱚᱱ ᱠᱚᱦᱚᱸ ᱱᱚᱰᱮ ᱨᱮᱱ ᱠᱚ ᱠᱟᱱ ᱜᱮᱭᱟᱞᱮ, ᱱᱚᱰᱮ ᱟᱞᱮᱭᱟᱜ ᱢᱟᱨᱮ ᱤᱛᱤᱦᱟᱥ ᱢᱮᱱᱟᱜ ᱛᱟᱞᱮᱭᱟ ᱢᱮᱱᱛᱮ, ᱟᱨ ᱚᱱᱟ ᱥᱮᱫ ᱞᱮᱠᱟᱛᱮ ᱡᱮᱢᱚᱱ ᱟᱵᱚᱣᱟᱜ ᱨᱮᱦᱮᱫ ᱱᱚᱰᱮ ᱠᱮᱴᱮᱡ ᱩᱛᱟᱹᱨᱚᱜ, ᱟᱞᱚ ᱡᱮᱢᱚᱱ ᱟᱨ ᱠᱚ ᱨᱚᱲ ᱟᱸᱡᱚᱢ ᱵᱚᱱ ᱡᱮ ᱟᱯᱮ ᱫᱚ ᱵᱟᱨᱦᱮ ᱠᱷᱚᱱ ᱦᱮᱡ ᱦᱚᱲ ᱠᱟᱱᱟ ᱯᱮ ᱢᱮᱱᱛᱮ᱾ ᱢᱮᱱᱠᱷᱟᱱ ᱛᱤᱦᱤᱧ ᱱᱚᱣᱟ ᱢᱚᱡᱽᱵᱩᱛ ᱛᱮ ᱠᱮᱴᱮᱡ ᱞᱟᱹᱜᱤᱫ ᱛᱮ ᱟᱵᱚᱨᱮᱱ ᱦᱚᱲ ᱠᱚᱣᱟᱜ ᱫᱚᱨᱠᱟᱨ ᱢᱮᱱᱟᱜᱼᱟ᱾ ᱟᱵᱚᱨᱮᱱ ᱛᱤᱦᱤᱧ ᱦᱤᱥᱴᱳᱨᱤᱭᱟᱱ ᱠᱚ, ᱚᱠᱚᱭ ᱤᱛᱤᱦᱟᱥ ᱠᱚ ᱚᱞ ᱫᱟᱲᱮᱭᱟᱜ, ᱚᱱᱠᱟᱱ ᱠᱚ ᱨᱤᱥᱟᱨᱪ ᱥᱠᱚᱞᱟᱨ ᱠᱚ ᱟᱵᱚ ᱠᱚᱨᱮᱱ ᱫᱚᱨᱠᱟᱨ ᱢᱮᱱᱟᱜ ᱛᱟᱵᱚᱱᱟ᱾ ᱟᱵᱚᱨᱮᱱ ᱮᱱᱛᱷᱨᱳᱯᱳᱞᱚᱡᱤᱥᱴ ᱠᱚ ᱫᱚᱨᱠᱟᱨ ᱢᱮᱱᱟᱜ ᱛᱟᱵᱚᱱᱟ᱾ ᱢᱮᱱᱠᱷᱟᱱ ᱛᱤᱱᱟᱹᱜ ᱦᱚᱲ ᱟᱵᱚᱨᱮᱱ ᱦᱤᱥᱴᱳᱨᱤᱭᱟᱱ ᱱᱤᱛᱚᱜ ᱠᱚ ᱦᱩᱭ ᱠᱟᱱ ᱛᱟᱵᱚᱱᱟ? ᱚᱞ ᱯᱟᱲᱦᱟᱣ ᱠᱟᱛᱮ ᱛᱤᱱᱟᱹᱜ ᱦᱚᱲ ᱟᱵᱚᱨᱮᱱ ᱤᱛᱤᱦᱟᱥ ᱠᱚ ᱚᱞᱮᱫ ᱠᱟᱱ ᱛᱟᱵᱚᱱᱟ? ᱚᱞ ᱯᱟᱲᱦᱟᱣ ᱠᱟᱛᱮ ᱛᱤᱱᱟᱹᱜ ᱦᱚᱲ ᱮᱱᱛᱷᱨᱳᱯᱳᱞᱚᱡᱤᱥᱴ ᱠᱚ ᱦᱩᱭ ᱠᱟᱱ ᱛᱟᱵᱚᱱᱟ? ᱥᱟᱹᱨᱤᱜᱮ ᱱᱚᱣᱟ ᱢᱤᱫᱴᱮᱱ ᱫᱩᱠ ᱨᱮᱭᱟᱜ ᱠᱟᱛᱷᱟ ᱠᱟᱱᱟ᱾ ᱱᱚᱣᱟ ᱡᱟᱭᱜᱟ ᱨᱮ ᱵᱟᱵᱚᱱ ᱥᱮᱱ ᱥᱮᱴᱮᱨ ᱠᱟᱱ ᱠᱟᱨᱚᱱ ᱛᱮ ᱛᱮᱦᱮᱧ ᱫᱚᱨᱠᱟᱨ ᱯᱟᱲᱟᱣ ᱠᱟᱱᱟ ᱡᱮ ᱱᱚᱣᱟ ᱠᱟᱹᱢᱨᱩ ᱫᱤᱥᱚᱢ ᱢᱚᱦᱳᱛᱥᱚᱵ ᱥᱮᱫ ᱞᱮᱠᱟ ᱛᱮᱜᱮ ᱚᱱᱮ ᱚᱠᱟᱴᱟᱜ ᱜᱮᱯ ᱱᱤᱛᱚᱜ ᱦᱮᱡ ᱠᱟᱱ, ᱚᱱᱮ ᱚᱠᱟᱴᱟᱜ ᱱᱤᱛᱚᱜ ᱱᱟᱴᱚᱱᱤ ᱦᱩᱭ ᱠᱟᱱ, ᱚᱱᱟ ᱡᱮᱢᱚᱱ ᱵᱚᱱ ᱯᱷᱤᱞᱟᱯ ᱫᱟᱲᱮᱭᱟᱜ, ᱚᱱᱟ ᱜᱮᱯ ᱡᱮᱢᱚᱱ ᱵᱚᱱ ᱯᱷᱤᱞᱟᱯ ᱫᱟᱲᱮᱭᱟᱜ᱾ ᱮᱱᱛᱮ ᱱᱚᱣᱟ ᱠᱟᱱ ᱜᱮᱭᱟ ᱟᱵᱚ ᱞᱟᱹᱜᱤᱫ ᱢᱤᱫᱴᱮᱱ ᱥᱳᱱᱟᱞᱤ ᱚᱠᱛᱮ᱾ ᱟᱨ ᱱᱚᱣᱟ ᱚᱠᱛᱮ ᱨᱮ ᱡᱩᱫᱤ ᱟᱵᱚᱣᱟᱜ ᱟᱣᱟᱡᱽ ᱵᱟᱵᱚᱱ ᱨᱟᱠᱟᱵ ᱞᱮᱠᱷᱟᱱ, ᱱᱚᱣᱟ ᱚᱠᱛᱮ ᱨᱮ ᱡᱩᱫᱤ ᱟᱵᱚᱣᱟᱜ ᱯᱚᱨᱤᱪᱚᱭ ᱟᱵᱚ ᱛᱮ ᱵᱟᱵᱚᱱ ᱛᱩᱞ ᱨᱟᱠᱟᱵ ᱞᱮᱠᱷᱟᱱ, ᱟᱵᱚᱣᱟᱜ ᱤᱛᱤᱦᱟᱥ ᱡᱩᱫᱤ ᱟᱵᱚ ᱛᱮ ᱵᱟᱵᱚᱱ ᱨᱚᱲ ᱠᱷᱟᱱ, ᱛᱚᱵᱮ ᱫᱚ ᱟᱨ ᱚᱠᱚᱭ ᱨᱚᱲ ᱛᱟᱵᱚᱱᱟ? ᱮᱴᱟᱜ ᱠᱚ ᱪᱮᱛᱟᱱ ᱨᱮ ᱛᱤᱱᱟᱹᱜ ᱫᱤᱱ ᱟᱨ ᱵᱷᱚᱨᱥᱟ ᱠᱟᱛᱮ ᱵᱚᱱ ᱛᱟᱦᱮᱱᱟ? ᱮᱴᱟᱜ ᱠᱚ ᱪᱮᱛᱟᱱ ᱨᱮ ᱛᱤᱱᱟᱹᱜ ᱵᱚᱱ ᱟᱥ ᱠᱚᱜᱼᱟ? ᱱᱤᱡ ᱛᱮ ᱟᱵᱚ ᱯᱚᱫᱚᱠᱷᱮᱯ ᱦᱟᱛᱟᱣ ᱡᱟᱹᱨᱩᱲ ᱛᱟᱵᱚᱱᱟ᱾ ᱨᱟᱹᱥᱠᱟᱹ ᱵᱚᱱ ᱵᱩᱡᱷᱟᱹᱣ ᱮᱫᱟ ᱡᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱟᱹᱭᱩᱨ ᱨᱮ ᱤᱧ ᱵᱤᱥᱮᱥ ᱠᱟᱭᱛᱮ ᱦᱚᱲ ᱦᱚᱯᱚᱱ ᱞᱮᱠᱟᱛᱮ, ᱥᱟᱱᱛᱟᱲ ᱞᱮᱠᱟᱛᱮ ᱢᱤᱫᱴᱮᱱ ᱯᱚᱨᱤᱪᱚᱭ ᱧᱟᱢ ᱞᱟᱹᱜᱤᱫ ᱛᱮ ᱤᱧ ᱵᱚᱱ ᱥᱚᱠᱠᱷᱚᱢ ᱠᱟᱱᱟ᱾ ᱤᱧ ᱚᱱᱟ ᱵᱚᱱ ᱦᱟᱹᱥᱤᱞ ᱟᱠᱟᱫᱟ, ᱚᱱᱟ ᱨᱮ ᱢᱤᱫᱴᱮᱱ ᱡᱤᱛᱠᱟᱹᱨ ᱵᱚᱱ ᱧᱟᱢ ᱟᱠᱟᱫᱟ᱾ ᱮᱱᱛᱮ ᱤᱧ ᱠᱟᱱ ᱜᱤᱭᱟᱹᱧ ᱚᱱᱟ ᱨᱮᱱ ᱯᱨᱚᱢᱟᱱ᱾ ᱤᱧ ᱟᱯᱮ ᱥᱟᱢᱟᱝ ᱨᱮᱧ ᱛᱤᱸᱜᱩ ᱟᱠᱟᱱ ᱛᱟᱵᱚᱱ, ᱤᱧ ᱛᱤᱱ ᱨᱮ ᱵᱤᱴᱤᱟᱨ ᱨᱮᱱ ᱥᱚᱨᱠᱟᱨ ᱯᱨᱚᱢᱳᱫ ᱵᱚᱲᱚ ᱥᱟᱨᱟᱜ ᱟᱹᱭᱩᱨ ᱨᱮ, ᱜᱳᱵᱤᱱᱫᱚ ᱪᱚᱱᱫᱨᱚ ᱵᱚᱥᱩᱢᱚᱛᱤ ᱥᱟᱨᱟᱜ ᱟᱹᱭᱩᱨ ᱨᱮ ᱛᱤᱱ ᱨᱮ ᱱᱚᱣᱟ ᱥᱚᱨᱠᱟᱨ ᱜᱚᱴᱷᱚᱱ ᱮᱱᱟ, ᱩᱱ ᱨᱮ ᱪᱷᱚᱭ ᱡᱚᱱ ᱱᱚᱢᱤᱱᱮᱴᱮᱰ ᱦᱚᱲ ᱠᱚ ᱵᱟᱪᱷᱟᱣ ᱞᱮᱫ ᱞᱮᱭᱟ ᱮᱢᱥᱤᱮᱞᱮ ᱢᱮᱱᱛᱮ, ᱪᱷᱚᱭ ᱠᱤ ᱛᱩᱨᱩᱭ ᱜᱚᱴᱟᱝ ᱡᱩᱫᱟᱹ ᱡᱩᱫᱟᱹ ᱡᱟᱹᱛ ᱠᱷᱚᱱ᱾ ᱟᱨ ᱚᱸᱰᱮ ᱤᱧ ᱚᱠᱟᱴᱟᱜ ᱤᱧᱟᱹᱜ ᱧᱩᱛᱩᱢ ᱛᱟᱦᱮᱸ ᱠᱟᱱ ᱦᱩᱭᱥᱚᱱ ᱦᱟᱸᱥᱫᱟ ᱢᱮᱱᱛᱮ, ᱚᱱᱟ ᱮᱜᱮᱱᱥᱴ ᱛᱮ ᱚᱞ ᱛᱟᱦᱮᱸ ᱠᱟᱱᱟ ᱥᱟᱱᱛᱟᱞ ᱢᱮᱱᱛᱮ᱾ ᱟᱨ ᱱᱚᱣᱟ ᱛᱤᱱ ᱨᱮ ᱜᱚᱵᱷᱚᱨᱱᱚᱨ, ᱟᱥᱟᱢ ᱨᱮᱱ ᱜᱚᱵᱷᱚᱨᱱᱚᱨ ᱴᱷᱮᱱ ᱠᱷᱚᱱ ᱛᱤᱱ ᱨᱮ ᱱᱚᱣᱟ ᱪᱤᱴᱷᱤ ᱥᱮ ᱱᱳᱴᱤᱯᱷᱤᱠᱮᱥᱚᱱ ᱥᱮ ᱚᱨᱰᱟᱨ ᱩᱰᱩᱠ ᱮᱱᱟ, ᱚᱱᱟ ᱨᱮ ᱟᱹᱰᱤ ᱯᱩᱥᱴᱟᱹᱣ ᱚᱱᱟ ᱚᱞ ᱢᱮᱱᱟᱜᱼᱟ᱾ ᱟᱫᱚ ᱛᱤᱦᱤᱧ ᱚᱱᱟ ᱚᱠᱟᱴᱟᱜ ᱫᱚ ᱜᱚᱵᱷᱚᱨᱱᱚᱨᱟᱜ ᱚᱯᱷᱤᱥ ᱠᱷᱚᱱ ᱥᱮ ᱜᱚᱵᱷᱚᱨᱱᱚᱨᱟᱜ ᱥᱩᱦᱤᱭᱟᱜ ᱢᱤᱫᱴᱮᱱ ᱪᱤᱴᱷᱤ ᱩᱰᱩᱠᱮᱱ ᱥᱮ ᱢᱤᱫᱴᱮᱱ ᱱᱳᱴᱤᱯᱷᱤᱠᱮᱥᱚᱱ, ᱢᱤᱫᱴᱮᱱ ᱚᱨᱰᱟᱨ ᱩᱰᱩᱠᱮᱱ ᱡᱮ ᱩᱭᱤᱞᱥᱚᱱ ᱦᱟᱸᱥᱫᱟ ᱫᱚ ᱚᱠᱟᱴᱟᱜ ᱡᱟᱹᱛ ᱨᱮᱱ ᱠᱟᱱᱟᱭ, ᱥᱟᱱᱛᱟᱲ ᱡᱟᱹᱛ ᱨᱮᱱ ᱠᱟᱱᱟᱭ᱾ ᱚᱱᱟ ᱫᱚ ᱟᱵᱚ ᱞᱟᱹᱜᱤᱫ ᱢᱤᱫᱴᱮᱱ ᱵᱚᱱ ᱢᱮᱱ ᱠᱮᱭᱟ, ᱢᱤᱫᱴᱮᱱ ᱯᱨᱚᱢᱟᱱ ᱞᱮᱠᱟ ᱦᱩᱭᱱᱟ, ᱢᱤᱫᱴᱮᱱ ᱫᱚᱞᱤᱞ ᱞᱮᱠᱟ ᱦᱩᱭᱱᱟ, ᱟᱨ ᱚᱱᱟ ᱫᱚ ᱟᱵᱚ ᱞᱟᱹᱜᱤᱫ ᱢᱤᱫᱴᱮᱱ ᱠᱮᱴᱮᱡ ᱟᱱᱟᱜ ᱵᱤᱥᱚᱭ ᱦᱩᱭᱱᱟ᱾ ᱟᱨ ᱚᱱᱟ ᱥᱮᱫ ᱞᱮᱠᱟᱛᱮ ᱛᱮᱦᱮᱧ ᱵᱟᱝ ᱫᱚ ᱠᱳᱨᱴ ᱠᱟᱪᱟᱦᱟᱨᱤ ᱨᱮ ᱦᱳᱠ, ᱵᱟᱝ ᱫᱚ ᱦᱟᱭ ᱠᱳᱨᱴ ᱦᱳᱠ, ᱵᱟᱝ ᱫᱚ ᱥᱩᱯᱨᱤᱢ ᱠᱳᱨᱴ ᱨᱮ ᱦᱳᱠ, ᱯᱷᱤᱭᱩᱪᱟᱨ ᱨᱮ ᱵᱷᱚᱵᱤᱥᱥᱚᱛ ᱨᱮ ᱡᱩᱫᱤ ᱟᱵᱚ ᱡᱟᱦᱟᱱᱟᱜ ᱪᱮᱞᱮᱧᱡᱽ ᱧᱩᱨ ᱠᱷᱟᱱ, ᱛᱟᱦᱚᱞᱮ ᱫᱚ ᱥᱟᱱᱛᱟᱲ ᱞᱮᱠᱟ ᱛᱮᱜᱮ ᱯᱚᱨᱤᱪᱚᱭ ᱡᱟᱹᱨᱩᱲ ᱞᱮᱭᱟ, ᱦᱚᱲ ᱦᱚᱯᱚᱱ ᱞᱮᱠᱟ ᱛᱮᱜᱮ ᱯᱚᱨᱤᱪᱚᱭ ᱡᱟᱹᱨᱩᱲ ᱞᱮᱭᱟ᱾ ᱱᱚᱣᱟ ᱠᱟᱜᱚᱡᱽ ᱚᱱᱟᱭ ᱠᱟᱹᱢᱤᱭᱟ ᱡᱮ ᱦᱮᱸ, ᱥᱟᱱᱛᱟᱲ ᱢᱮᱱᱟᱜ ᱠᱚᱣᱟ ᱢᱮᱱᱛᱮ᱾ ᱮᱱᱛᱮ ᱱᱚᱣᱟ ᱢᱤᱫᱴᱮᱱ ᱨᱤᱠᱚᱜᱱᱤᱥᱚᱱ ᱵᱚᱱ ᱧᱟᱢ ᱠᱮᱫᱟ ᱟᱥᱟᱢ ᱨᱮᱱ ᱜᱚᱵᱷᱚᱨᱱᱚᱨ ᱴᱷᱮᱱ ᱠᱷᱚᱱ᱾ ᱟᱨ ᱱᱚᱣᱟ ᱫᱚ ᱟᱹᱰᱤ ᱢᱟᱨᱟᱝ ᱜᱚᱨᱚᱵᱽ ᱨᱮᱭᱟᱜ ᱠᱟᱛᱷᱟ ᱠᱟᱱᱟ᱾ ᱟᱨ ᱚᱱᱟ ᱠᱟᱨᱚᱱ ᱛᱮᱜᱮ ᱛᱮᱦᱮᱧ ᱱᱚᱣᱟ ᱫᱷᱟᱯᱮ ᱫᱷᱟᱯ ᱚᱠᱟᱴᱟᱜ ᱵᱚᱱ ᱞᱟᱦᱟᱜ ᱠᱟᱱ, ᱱᱚᱣᱟ ᱫᱚ ᱮᱠᱮᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱹᱭᱩᱨ ᱞᱮᱠᱟᱛᱮ, ᱚᱠᱟᱴᱟᱜ ᱩᱱᱠᱩᱣᱟᱜ ᱟᱹᱭᱩᱨ ᱨᱮ ᱦᱚᱲ ᱦᱚᱯᱚᱱ ᱞᱮᱠᱟᱛᱮ ᱟᱵᱚ ᱛᱮᱦᱮᱧ ᱯᱨᱚᱠᱚᱴ ᱵᱚᱱ ᱠᱩᱨᱩᱢᱩᱴᱩ ᱠᱮᱫ, ᱟᱵᱚ ᱞᱟᱦᱟ ᱵᱚᱱ ᱠᱩᱨᱩᱢᱩᱴᱩ ᱠᱮᱫ, ᱟᱨ ᱚᱱᱟ ᱨᱮᱭᱟᱜ ᱡᱚ ᱵᱟᱦᱟ ᱠᱟᱱᱟ ᱱᱚᱣᱟ ᱠᱚᱫᱚ᱾ ᱟᱨ ᱱᱤᱭᱟᱹ ᱮᱥᱠᱟᱨ ᱫᱚ ᱵᱟᱝ, ᱛᱮᱦᱮᱧ ᱵᱚᱱ ᱨᱟᱹᱥᱠᱟᱹᱜ ᱠᱟᱱᱟ ᱡᱮ ᱟᱥᱟᱢ ᱫᱤᱥᱚᱢ ᱨᱮᱱ ᱪᱤᱯ ᱢᱤᱱᱤᱥᱴᱟᱨ, ᱚᱠᱚᱭ ᱫᱚ ᱞᱟᱦᱟᱛᱮ ᱛᱟᱦᱮᱸ ᱠᱟᱱ ᱢᱟᱱᱚᱛᱟᱱ ᱥᱚᱨᱵᱟᱱᱚᱱᱫᱚ ᱥᱚᱱᱳᱣᱟᱞ ᱜᱚᱢᱠᱮ, ᱩᱱᱤᱭᱟᱜ ᱴᱟᱭᱤᱢ ᱠᱷᱚᱱ ᱜᱮ ᱯᱚᱨᱤᱪᱚᱭ ᱦᱚᱲ ᱦᱚᱯᱚᱱ ᱞᱮᱠᱟᱛᱮ, ᱥᱟᱱᱛᱟᱲ ᱞᱮᱠᱟᱛᱮ ᱚᱱᱟ ᱵᱚᱱ ᱛᱩᱞ ᱨᱟᱠᱟᱵ ᱫᱟᱲᱮᱭᱟᱜᱼᱟ, ᱵᱚᱱ ᱛᱩᱞ ᱨᱟᱠᱟᱵ ᱫᱟᱲᱮᱭᱟᱜᱼᱟ, ᱟᱨ ᱩᱱᱤ ᱠᱚ ᱩᱨᱩᱢ ᱵᱚᱱᱟ᱾ ᱟᱨ ᱤᱱᱟᱹ ᱮᱥᱠᱟᱨ ᱫᱚ ᱵᱟᱝ, ᱛᱮᱦᱮᱧ ᱟᱠᱚᱣᱟᱜ ᱟᱹᱭᱩᱨ ᱞᱮᱠᱟᱛᱮ, ᱩᱱᱠᱩᱣᱟᱜ ᱜᱚᱲᱚ ᱥᱚᱦᱚᱫ ᱞᱮᱠᱟᱛᱮ, ᱛᱮᱦᱮᱧ 40 ᱥᱚᱠᱤᱭᱟ ᱢᱤᱫᱴᱮᱱ ᱫᱟᱹᱵᱤ ᱟᱵᱚᱨᱮᱱ ᱵᱚᱨᱛᱚᱢᱟᱱ ᱨᱮᱱ ᱪᱤᱯ ᱜᱚᱵᱷᱚᱨᱱᱚᱨ ᱥᱟᱨ ᱴᱷᱮᱱ ᱮᱢ ᱦᱩᱭ ᱞᱮᱱᱟ᱾ ᱚᱱᱟᱨᱮ ᱟᱞᱮ ᱢᱤᱫ ᱛᱮᱞᱮ ᱛᱟᱦᱮᱸ ᱠᱟᱱᱟ ᱡᱮ ᱛᱮᱦᱮᱧ ᱱᱚᱣᱟ ডেপুটি চিফ ডাঙৰীয়াক আমি সম্বৰ্ধনা জ্ঞাপন কৰিব বিচাৰিছোঁ। ধন্যবাদ ছাৰ। আমাৰ